ᱡᱟᱦᱟᱸ ᱢᱤᱫ ᱢᱟᱦᱟ ᱨᱮᱭᱟᱜ ᱥᱮᱢᱤᱱᱟᱨ ᱥᱮ ᱢᱚᱡᱽᱞᱤᱥ ᱥᱟᱯᱲᱟᱣ ᱟᱠᱟᱱ ᱫᱚ, ᱱᱚᱣᱟ ᱨᱮ ᱯᱳᱭᱞᱳ ᱩᱛᱟᱹᱨᱤᱧ ᱥᱟᱨᱦᱟᱣ ᱠᱚᱣᱟ ᱱᱚᱣᱟ ᱢᱚᱬᱮ ᱜᱚᱴᱟᱝ ᱡᱟᱦᱟᱸ ᱪᱟᱸᱜᱟ ᱥᱮᱢᱞᱮᱫ, ᱠᱷᱚᱲᱚᱜᱽᱯᱩᱨ ᱪᱟᱸᱜᱟ ᱥᱮᱢᱞᱮᱫ, ᱪᱚᱠᱢᱚᱠᱨᱟᱢᱯᱩᱨ ᱪᱟᱸᱜᱟ ᱥᱮᱢᱞᱮᱫ, ᱪᱟᱸᱜᱣᱟᱞ ᱪᱟᱸᱜᱟ ᱥᱮᱢᱞᱮᱫ, ᱯᱚᱥᱪᱤᱢ ᱯᱟᱠᱷᱤ ᱪᱟᱸᱜᱟ ᱥᱮᱢᱞᱮᱫ, ᱥᱟᱶᱛᱮ ᱥᱟᱸᱜᱟᱲ ᱪᱟᱸᱜᱟ ᱥᱮᱢᱞᱮᱫ᱾ ᱱᱚᱣᱟ ᱢᱮᱫᱤᱱᱯᱩᱨ ᱡᱮᱞᱟ ᱥᱮᱢᱞᱮᱫ ᱨᱮᱭᱟᱜ ᱡᱟᱦᱟᱸ ᱜᱟᱞᱢᱟᱨᱟᱣ, ᱚᱱᱟ ᱜᱟᱞᱢᱟᱨᱟᱣ ᱨᱮ ᱡᱚᱠᱷᱚᱱ ᱜᱟᱞᱢᱟᱨᱟᱣ ᱜᱚᱴᱟᱭᱮᱱᱟ ᱡᱮ ᱟᱵᱚ ᱢᱤᱫᱴᱟᱝ ᱥᱮᱢᱤᱱᱟᱨ ᱵᱚᱱ ᱠᱚᱨᱟᱣᱟ, ᱩᱱ ᱚᱠᱛᱚ ᱟᱹᱰᱤ ᱨᱟᱹᱥᱠᱟᱹ ᱟᱨ ᱠᱩᱥᱤ ᱢᱚᱱᱮᱛᱮ ᱱᱩᱠᱩ ᱢᱚᱬᱮ ᱜᱚᱴᱟᱝ ᱪᱟᱸᱜᱟ ᱥᱮᱢᱞᱮᱫ ᱟᱠᱚ ᱱᱚᱣᱟ ᱪᱚᱠᱢᱚᱠᱨᱟᱢᱯᱩᱨ ᱦᱟᱭ ᱥᱠᱩᱞ ᱨᱮ ᱥᱟᱯᱲᱟᱣ ᱠᱚ ᱠᱟᱛᱷᱟ ᱠᱚ ᱮᱢ ᱞᱮᱫᱟ ᱟᱨ ᱚᱱᱟ ᱜᱮ ᱛᱮᱦᱮᱧ ᱥᱟᱹᱨᱤ ᱥᱩᱥᱟᱹᱨᱚᱜ ᱠᱟᱱᱟ᱾ ᱚᱱᱟᱛᱮ ᱟᱹᱰᱤ ᱟᱹᱰᱤ ᱥᱟᱨᱦᱟᱣ ᱡᱮᱞᱟ ᱥᱮᱢᱞᱮᱫ ᱯᱟᱦᱴᱟ ᱥᱮᱫ ᱠᱷᱚᱱ᱾ ᱟᱫᱚ ᱛᱮᱦᱮᱧ ᱡᱟᱦᱟᱸ ᱱᱚᱣᱟ ᱪᱷᱟᱢᱰᱟ ᱞᱟᱛᱟᱨ ᱵᱚᱱ ᱫᱩᱲᱩᱵ ᱟᱠᱟᱱᱟ, ᱛᱮᱦᱮᱧ ᱫᱚ ᱱᱚᱣᱟ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱡᱟᱦᱟᱸ ᱫᱚ ᱟᱥᱮᱠᱟ ᱠᱚ ᱢᱮᱛᱟᱜ ᱠᱟᱱᱟ, Adivasi Socio Educational and Cultural Association᱾ ᱟᱫᱚ ᱱᱚᱣᱟ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱨᱮ ᱡᱟᱦᱟᱸ ᱟᱹᱲᱟᱹ ᱠᱚ ᱢᱮᱱᱟᱜᱼᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱢᱚᱬᱮ ᱜᱚᱴᱟᱝ ᱟᱹᱲᱟᱹ ᱵᱚᱱ ᱧᱮᱞ ᱮᱫᱟ᱾ ᱛᱟᱦᱞᱮ ᱯᱳᱭᱞᱳ ᱨᱮᱜᱮ ᱟᱹᱫᱤᱵᱟᱹᱥᱤ, ᱟᱹᱫᱤᱵᱟᱹᱥᱤ ᱢᱮᱱᱮ ᱟᱵᱚ ᱫᱚ ᱟᱹᱫᱤᱵᱟᱹᱥᱤ ᱠᱟᱱᱟ ᱵᱚᱱ, ᱱᱚᱣᱟ ᱵᱷᱟᱨᱚᱛ ᱫᱤᱥᱚᱢ ᱨᱮᱱ ᱟᱹᱫ ᱵᱩᱱᱤᱭᱟᱹᱫ ᱠᱟᱱᱟ ᱵᱚᱱ᱾ ᱟᱵᱚᱱᱟᱜ ᱟᱹᱫᱤᱵᱟᱹᱥᱤ ᱢᱮᱱᱮ ᱥᱮᱫᱟᱭ ᱵᱤᱫᱟᱹᱞ ᱠᱷᱚᱱ ᱱᱚᱣᱟ ᱫᱤᱥᱚᱢ ᱟᱵᱚ ᱢᱟᱜ ᱵᱮᱱᱟᱣ ᱠᱟᱫᱟ ᱵᱚᱱ, ᱱᱚᱣᱟ ᱫᱤᱥᱚᱢ ᱫᱚ ᱟᱵᱚ ᱢᱮᱱᱟᱜ ᱵᱚᱱᱟ, ᱟᱵᱚ ᱫᱚ ᱵᱩᱱᱤᱭᱟᱹᱫᱤ ᱦᱚᱲ ᱠᱟᱱᱟ ᱵᱚᱱ᱾ ᱥᱟᱶᱛᱟ ᱥᱟᱶ ᱥᱟᱶᱛᱮ ᱛᱟᱦᱮᱱ, ᱟᱛᱳ ᱚᱲᱟᱜ ᱨᱮ ᱥᱩᱠ ᱨᱮ ᱫᱩᱠ ᱨᱮ ᱨᱟᱹᱥᱠᱟᱹ ᱨᱮ ᱨᱚᱢᱚᱡᱽ ᱨᱮ ᱥᱟᱱᱟᱢ ᱠᱚ ᱢᱤᱫ ᱥᱟᱶᱛᱟ ᱛᱮᱵᱚ ᱛᱟᱦᱮᱱᱟ, ᱢᱤᱫ ᱥᱟᱶ ᱛᱮᱵᱚᱱ ᱡᱚᱢ ᱧᱩᱭᱟ ᱟᱨ ᱠᱩᱥᱤ ᱟᱨ ᱨᱟᱹᱥᱠᱟᱹ ᱛᱟᱞᱟᱛᱮ ᱟᱵᱚ ᱵᱚᱱ ᱛᱟᱦᱮᱱᱟ᱾ ᱱᱚᱣᱟ ᱜᱮ ᱥᱟᱶᱛᱟ ᱫᱚ᱾ ᱤᱧᱟᱹᱜ ᱫᱩᱠ ᱨᱮ ᱟᱢ, ᱟᱢᱟᱜ ᱫᱩᱠ ᱨᱮ ᱤᱧ, ᱟᱢᱟᱜ ᱥᱩᱠ ᱨᱮ ᱤᱧ, ᱟᱢᱟᱜ ᱫᱩᱠ ᱨᱮ ᱥᱮ ᱟᱢᱟᱜ ᱥᱩᱠ ᱨᱮ ᱤᱧ, ᱱᱚᱝᱠᱟ ᱠᱟᱛᱮ ᱜᱚᱲᱚ ᱜᱚᱯᱚᱲᱚ ᱠᱟᱛᱮ ᱟᱵᱚ ᱵᱚᱱ ᱛᱟᱦᱮᱱ ᱠᱟᱱᱟ ᱟᱨ ᱟᱵᱚᱱᱟᱜ ᱡᱟᱹᱛᱤ ᱥᱟᱶᱛᱟ ᱵᱚᱱ ᱥᱩᱥᱟᱹᱨ ᱮᱫᱟ᱾ ᱱᱚᱣᱟ ᱜᱮ ᱟᱵᱚ ᱥᱟᱶᱛᱟ ᱠᱟᱱ ᱛᱟᱵᱚᱱᱟ᱾ ᱞᱟᱠᱪᱟᱨ, ᱞᱟᱠᱪᱟᱨ ᱫᱚ ᱵᱟᱨ ᱞᱮᱠᱟᱛᱮ ᱦᱩᱭ ᱫᱟᱲᱮᱭᱟᱜᱼᱟ᱾ ᱢᱤᱫ ᱫᱚ ᱫᱩᱨᱤᱵᱟᱱ ᱞᱟᱠᱪᱟᱨ, ᱫᱚᱥᱟᱨ ᱫᱚ ᱦᱩᱭᱩᱜ ᱠᱟᱱᱟ ᱵᱮᱫᱩᱨᱤᱵᱟᱱ ᱞᱟᱠᱪᱟᱨ, ᱞᱮᱠ ᱞᱮᱠᱟᱱ ᱟᱪᱟᱨ ᱵᱮᱣᱦᱟᱨ, ᱱᱚᱣᱟ ᱠᱚᱜᱮ ᱞᱟᱠᱪᱟᱨ ᱫᱚ᱾ ᱢᱮᱱᱮᱠ ᱟᱵᱚ ᱱᱚᱣᱟ ᱢᱟᱹᱱᱢᱤ ᱡᱤᱭᱚᱱ ᱨᱮ ᱱᱟᱭ ᱱᱟᱯᱟᱭ ᱛᱮ ᱛᱟᱦᱮᱱ ᱞᱟᱹᱜᱤᱫ ᱡᱟᱦᱟᱸ ᱛᱤᱱᱟᱹᱜ ᱞᱟᱹᱠᱛᱤᱭᱟᱱᱟᱜ ᱢᱮᱱᱟᱜ ᱫᱚ, ᱡᱚᱛᱚᱢ ᱜᱮ ᱞᱟᱠᱪᱟᱨ ᱠᱟᱱᱟ᱾ ᱢᱮᱱᱮᱠ ᱦᱚᱨᱚᱜ ᱵᱟᱸᱫᱮ ᱠᱷᱚᱱ ᱮᱦᱚᱵ ᱠᱟᱛᱮ, ᱛᱩᱢᱫᱟᱜ ᱴᱟᱢᱟᱠ ᱠᱷᱚᱱ ᱮᱦᱚᱵ ᱠᱟᱛᱮ, ᱚᱲᱟᱜ ᱫᱩᱣᱟᱹᱨ ᱡᱮᱨᱮᱲ ᱯᱚᱛᱟᱣ ᱠᱷᱚᱱ ᱮᱦᱚᱵ ᱠᱟᱛᱮ, ᱱᱟᱦᱮᱞ, ᱤᱥᱤ, ᱟᱨᱟᱲ, ᱥᱟᱱᱟᱢ ᱞᱮᱠᱟᱱᱟᱜ ᱞᱟᱠᱪᱟᱨ ᱨᱮ ᱯᱟᱲᱟᱜᱼᱟ᱾ ᱟᱨ ᱥᱟᱶᱛᱮ ᱮᱱᱮᱡ ᱥᱮᱨᱮᱧ, ᱨᱚᱲ ᱞᱟᱸᱫᱟ, ᱟᱪᱟᱨ ᱵᱮᱣᱦᱟᱨ, ᱥᱟᱱᱟᱢ ᱠᱚᱜᱮ ᱞᱟᱠᱪᱟᱨ᱾ ᱟᱵᱚ ᱱᱚᱣᱟ ᱟᱵᱚᱱᱟᱜ ᱡᱟᱦᱟᱸ ᱞᱟᱠᱪᱟᱨ, ᱥᱟᱱᱟᱢ ᱞᱮᱠᱟᱱ ᱞᱟᱠᱪᱟᱨ ᱛᱟᱞᱟ ᱛᱮᱜᱮ ᱟᱵᱚᱱᱟᱜ ᱵᱷᱮᱜᱟᱨ ᱢᱤᱫᱴᱟᱝ ᱩᱯᱨᱩᱢ ᱥᱮ ᱟᱭᱰᱮᱱᱴᱤᱴᱤ ᱥᱟᱵ ᱫᱚᱦᱚ ᱟᱠᱟᱫᱟ ᱟᱨ ᱫᱷᱟᱹᱨᱛᱤ ᱛᱟᱞᱟ ᱨᱮ ᱟᱵᱚ ᱱᱤᱛ ᱦᱚᱸ ᱡᱤᱭᱟᱹᱲ ᱢᱮᱱᱟᱜ ᱵᱚᱱᱟ᱾ ᱟᱹᱫᱤᱵᱟᱹᱥᱤ ᱥᱟᱶᱛᱟ, ᱥᱮᱪᱮᱫ, ᱞᱟᱠᱪᱟᱨ, ᱥᱮᱪᱮᱫ ᱨᱮᱭᱟᱜ ᱠᱟᱛᱷᱟ, ᱥᱮᱪᱮᱫ ᱫᱚ ᱟᱵᱚ ᱫᱚ ᱮᱠᱮᱱ ᱡᱮ ᱯᱨᱟᱛᱤᱥᱴᱷᱟᱱᱤᱠ ᱡᱟᱦᱟᱸ ᱥᱤᱠᱠᱷᱟ ᱥᱮ ᱟᱵᱚ ᱡᱟᱦᱟᱸ ᱥᱟᱶᱛᱟ ᱛᱟᱞᱟ ᱡᱟᱦᱟᱸ ᱥᱮᱪᱮᱫ ᱵᱚᱱ ᱧᱟᱢᱮᱫ ᱫᱚ, ᱢᱟᱨᱟᱝ ᱦᱚᱲ ᱥᱟᱞᱟᱜ ᱫᱚ ᱱᱚᱝᱠᱟ ᱠᱚ ᱨᱚᱲᱟ, ᱦᱩᱰᱤᱧ ᱥᱟᱞᱟᱜ ᱫᱚ ᱱᱚᱝᱠᱟ ᱜᱮ ᱵᱮᱣᱦᱟᱨᱟ, ᱱᱚᱣᱟ ᱟᱵᱚ ᱥᱮᱪᱮᱫ ᱫᱚ ᱚᱲᱟᱜ ᱠᱷᱚᱱ ᱜᱮᱵᱚᱱ ᱧᱟᱢ ᱟᱠᱟᱫᱟ, ᱥᱟᱶᱛᱟ ᱛᱟᱞᱟ ᱠᱷᱚᱱᱟᱜ ᱜᱮᱵᱚᱱ ᱧᱟᱢ ᱟᱠᱟᱫᱟ᱾ ᱢᱟᱨᱟᱝ ᱠᱚᱫᱚ ᱜᱚᱰ ᱡᱚᱦᱟᱨ ᱟᱠᱚ ᱦᱩᱭᱩᱜᱼᱟ, ᱢᱟᱨᱟᱝ ᱠᱚᱫᱚ ᱢᱟᱱᱟᱣ ᱵᱟᱛᱟᱣ ᱠᱚ ᱦᱩᱭᱩᱜᱼᱟ, ᱟᱨ ᱦᱩᱰᱤᱧ ᱠᱚᱫᱚ ᱫᱩᱞᱟᱹᱲ ᱵᱮᱵᱚᱦᱟᱨ ᱦᱩᱭᱩᱜᱼᱟ᱾ ᱱᱚᱣᱟ ᱥᱮᱪᱮᱫ ᱟᱵᱚ ᱵᱚᱱ ᱧᱟᱢ ᱮᱫᱟ᱾ ᱚᱠᱚᱭ ᱥᱟᱞᱟᱜ ᱚᱠᱟ ᱞᱮᱠᱟ ᱨᱚᱲ ᱦᱩᱭᱩᱜᱼᱟ, ᱪᱮᱫ ᱞᱮᱠᱟ ᱠᱟᱛᱮ ᱞᱟᱸᱫᱟ ᱦᱩᱭᱩᱜᱼᱟ, ᱱᱚᱣᱟ ᱥᱟᱱᱟᱢ ᱞᱮᱠᱟ ᱥᱮᱪᱮᱫ ᱟᱵᱚ ᱥᱟᱶᱛᱟ ᱛᱟᱞᱟ ᱠᱷᱚᱱᱟᱜ ᱵᱚᱱ ᱧᱟᱢ ᱮᱫᱟ᱾ ᱱᱚᱣᱟ ᱥᱮᱪᱮᱫ ᱫᱚ ᱢᱮᱱᱟᱜ ᱜᱮᱭᱟ᱾ ᱤᱱᱟᱹ ᱥᱟᱶ ᱥᱟᱶᱛᱮ ᱛᱮᱦᱮᱧᱟᱜ ᱡᱩᱜᱽ ᱨᱮ, ᱱᱚᱣᱟ ᱦᱮᱯᱨᱟᱣ ᱡᱩᱜᱽ ᱨᱮ ᱞᱟᱦᱟ ᱪᱟᱞᱟᱜ ᱞᱟᱹᱜᱤᱫ ᱛᱮ ᱵᱷᱮᱜᱟᱨ ᱠᱟᱛᱮ ᱥᱮᱪᱮᱫ ᱨᱮᱱᱟᱜ ᱠᱟᱛᱷᱟ ᱦᱚᱸ ᱱᱚᱰᱮ ᱢᱮᱱᱟᱜ ᱜᱮᱭᱟ᱾ ᱞᱟᱠᱪᱟᱨ ᱨᱮᱱᱟᱜ ᱠᱟᱛᱷᱟ ᱞᱟᱹᱭ ᱠᱟᱱᱟ, ᱥᱮᱢᱞᱮᱫ᱾ ᱱᱚᱜᱼᱚᱭ ᱦᱟᱸᱰᱮ ᱱᱟᱰᱮᱱ ᱦᱚᱲ ᱛᱮᱦᱮᱧ ᱟᱵᱚ ᱢᱤᱫ ᱡᱟᱭᱜᱟ ᱨᱮᱵᱚᱱ ᱫᱩᱲᱩᱵ ᱧᱟᱯᱟᱢ ᱟᱠᱟᱱᱟ, ᱟᱵᱚ ᱵᱚᱱ ᱥᱮᱢᱞᱮᱫ ᱟᱠᱟᱱᱟ, ᱢᱮᱱᱮ ᱟᱯᱟᱱ ᱟᱹᱯᱤᱱ ᱦᱟᱸᱰᱮ ᱱᱟᱰᱮ ᱠᱷᱚᱱ ᱦᱮᱡ ᱠᱟᱛᱮ ᱢᱤᱫ ᱡᱩᱢᱤᱫ ᱛᱮᱵᱚᱱ ᱠᱟᱹᱢᱤᱭᱮᱫᱟ, ᱱᱚᱣᱟ ᱜᱮ ᱥᱮᱢᱞᱮᱫ ᱫᱚ᱾ ᱟᱫᱚ ᱱᱚᱜᱼᱚᱭ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱡ ᱡᱟᱦᱟᱸ ᱚᱞᱪᱤᱠᱤ ᱵᱮᱱᱟᱣ ᱠᱮᱫ ᱫᱚ 1925 ᱥᱟᱞ ᱨᱮ, ᱚᱱᱟ 1925 ᱥᱟᱞ ᱨᱮ ᱵᱮᱱᱟᱣ ᱛᱟᱭᱚᱢ ᱚᱞᱪᱤᱠᱤ ᱨᱮᱱᱟᱜ ᱚᱞ, ᱚᱞᱪᱤᱠᱤ ᱨᱮᱱᱟᱜ ᱤᱛᱟᱹ ᱫᱤᱥᱚᱢ ᱛᱟᱞᱟᱨᱮ ᱯᱟᱥᱱᱟᱣ ᱞᱟᱹᱜᱤᱫ ᱛᱮᱜᱮ ᱱᱚᱣᱟ ᱜᱟᱶᱛᱟᱭ ᱵᱮᱱᱟᱣ ᱠᱮᱫᱟ᱾ ᱯᱳᱭᱞᱳ ᱨᱮᱫᱚ ᱞᱟᱠᱪᱟᱨ ᱥᱮᱢᱞᱮᱫ ᱧᱩᱛᱩᱢ ᱛᱮ ᱧᱩᱛᱩᱢ ᱠᱟᱣᱫᱟᱭ᱾ ᱚᱞᱪᱤᱠᱤ ᱚᱞ ᱵᱮᱱᱟᱣ ᱛᱟᱭᱚᱢ ᱯᱳᱭᱞᱳ ᱧᱩᱛᱩᱢ ᱞᱮᱫᱟ ᱟᱹᱫᱤᱵᱟᱹᱥᱤ ᱚᱞ ᱥᱠᱨᱤᱯᱴ᱾ ᱢᱟᱱᱮ ᱟᱡ ᱡᱟᱦᱟᱸ ᱜᱟᱶᱛᱟᱭ ᱵᱮᱱᱟᱣ ᱠᱮᱫ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱯᱳᱭᱞᱳ ᱨᱮᱜᱮ ᱟᱹᱫᱤᱵᱟᱹᱥᱤ ᱠᱟᱛᱷᱟᱭ ᱢᱮᱱ ᱠᱟᱫᱟ᱾ ᱢᱟᱱᱮ ᱩᱱᱤ ᱩᱭᱦᱟᱹᱨ ᱞᱮᱫᱟ ᱟᱹᱫᱤᱵᱟᱹᱥᱤ ᱜᱩᱴ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱫᱚ, ᱢᱟᱱᱮ ᱥᱟᱱᱛᱟᱲ, ᱢᱟᱦᱞᱤ, ᱢᱩᱰᱟᱹ, ᱠᱳᱞ, ᱵᱷᱤᱞ, ᱞᱟᱲᱠᱟ, ᱩᱨᱟᱹᱝ, ᱠᱷᱟᱲᱭᱟ, ᱥᱮ ᱟᱨᱚ ᱡᱟᱦᱟᱸᱭ ᱠᱚ ᱢᱮᱱᱟᱜ ᱠᱚᱫᱚ, ᱥᱟᱱᱟᱢ ᱠᱚᱜᱮ ᱟᱹᱫᱤᱵᱟᱹᱥᱤ ᱠᱟᱱᱟ ᱠᱚ᱾ ᱟᱨ ᱥᱟᱱᱟᱢ ᱠᱚᱜᱮ ᱱᱚᱣᱟ ᱚᱞᱪᱤᱠᱤ ᱚᱞ ᱛᱟᱞᱟ ᱛᱮᱠᱚ ᱚᱞ ᱛᱟᱠᱚᱣᱟ ᱟᱠᱚᱣᱟᱜ ᱨᱚᱲ ᱠᱚ ᱟᱨ ᱟᱠᱚᱣᱟᱜ ᱩᱯᱨᱩᱢ ᱥᱮ ᱟᱠᱚᱣᱟᱜ ᱯᱟᱹᱨᱥᱤ ᱠᱚ ᱵᱟᱧᱪᱟᱣᱟ᱾ ᱢᱮᱱᱠᱷᱟᱱ ᱚᱱᱟ ᱫᱚ ᱵᱟᱝ ᱦᱩᱭ ᱠᱟᱱᱟ᱾ ᱚᱱᱟ ᱫᱤᱥᱟᱹ ᱠᱟᱛᱮ ᱜᱮ ᱟᱵᱚᱱᱟᱜ ᱱᱚᱣᱟ ᱡᱟᱦᱟᱸ ᱜᱟᱶᱛᱟ ᱞᱟᱦᱟᱨᱮ ᱟᱹᱫᱤᱵᱟᱹᱥᱤ ᱠᱟᱛᱷᱟ ᱫᱚ ᱞᱟᱜᱟᱣ ᱞᱮᱫᱟ, ᱢᱮᱱᱠᱷᱟᱱ ᱮᱴᱟᱜ ᱜᱟᱶᱛᱟ ᱨᱮᱱ, ᱮᱴᱟᱜ ᱡᱟᱦᱟᱸ ᱥᱟᱶᱛᱟ ᱨᱮᱱ ᱢᱮᱱᱟᱜ ᱠᱚᱫᱚ, ᱥᱟᱱᱛᱟᱲ ᱵᱟᱫ ᱠᱟᱛᱮ ᱢᱟᱦᱞᱤ, ᱢᱩᱰᱟᱹ, ᱠᱳᱞ, ᱵᱷᱤᱞ, ᱞᱟᱲᱠᱟ, ᱩᱨᱟᱹᱝ ᱥᱮ ᱠᱷᱟᱲᱭᱟ, ᱱᱩᱠᱩ ᱠᱚᱫᱚ ᱱᱤᱛ ᱦᱚᱸ ᱱᱚᱣᱟ ᱚᱞᱪᱤᱠᱤ ᱫᱚ ᱵᱟᱠᱚ ᱟᱯᱱᱟᱨ ᱟᱠᱟᱫᱟ᱾ ᱚᱱᱟᱛᱮ ᱛᱮᱦᱮᱧ ᱫᱚ ᱟᱵᱚ ᱱᱚᱣᱟ ᱚᱞ ᱫᱚ, ᱚᱞᱪᱤᱠᱤ ᱚᱞ ᱫᱚ ᱱᱚᱣᱟ ᱥᱟᱱᱛᱟᱲᱤ ᱯᱟᱹᱨᱥᱤ ᱨᱮᱱᱟᱜ ᱚᱞ ᱥᱩᱢᱩᱝ ᱞᱮᱠᱟ ᱛᱮᱜᱮ ᱢᱮᱱᱟᱜᱼᱟ᱾ ᱟᱨ ᱱᱚᱣᱟ ᱫᱚ ᱥᱟᱱᱛᱟᱲᱤ ᱯᱟᱹᱨᱥᱤ ᱥᱟᱜᱟᱲ ᱤᱫᱤᱭᱮᱫᱟ ᱟᱨ ᱞᱟᱦᱟ ᱤᱫᱤᱭᱮᱫᱟ᱾